ᱥᱟᱱᱛᱟᱞᱤ NET SET WB SSC YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ, ᱥᱟᱶᱛᱮ ᱥᱮᱪᱮᱫ ᱥᱟᱹᱲᱤᱢ ᱯᱷᱮᱥᱵᱩᱠ ᱯᱮᱡᱽ ᱨᱮᱱ ᱥᱟᱱᱟᱢ ᱧᱮᱞᱤᱭᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱜᱼᱟ ᱥᱮᱵᱚᱱ ᱵᱟᱰᱟᱭᱟ ᱡᱮ ᱥᱤᱴᱮᱴ ᱵᱟᱠᱷᱨᱟᱛᱮ ᱡᱟᱦᱟᱸ ᱴᱚᱯᱤᱠ ᱨᱮᱱᱟᱜ ᱵᱷᱤᱰᱤᱭᱳ ᱠᱚ ᱟᱯᱞᱳᱰ ᱦᱩᱭᱩᱜ ᱠᱟᱱ ᱛᱟᱦᱮᱸ ᱠᱟᱱᱟ, ᱱᱚᱣᱟ ᱫᱚ ᱛᱟᱨ ᱯᱚᱨᱮ ᱨᱮᱱᱟᱜ ᱯᱟᱨᱴ ᱠᱟᱱᱟ, ᱡᱮ ᱯᱟᱹᱨᱥᱤ ᱪᱮᱫᱚᱜ ᱟᱨ ᱯᱟᱹᱨᱥᱤ ᱟᱨᱡᱟᱣ, ᱢᱮᱱᱫᱚ ᱞᱮᱝᱜᱩᱭᱮᱡᱽ ᱮᱠᱩᱭᱮᱥᱚᱱ ᱮᱵᱚᱝ ᱞᱟᱨᱱᱤᱝ ᱞᱮᱝᱜᱩᱭᱮᱡᱽ᱾ ᱱᱚᱣᱟ ᱡᱟᱦᱟᱸ ᱴᱚᱯᱤᱠ ᱠᱟᱱᱟ, ᱚᱱᱟ ᱪᱮᱛᱟᱱ ᱨᱮᱜᱮ ᱛᱮᱦᱮᱧᱟᱜ MCQ class ᱵᱚᱱ ᱜᱟᱞᱚᱪᱟ, ᱡᱟᱦᱟᱸ ᱫᱚ ᱟᱵᱚ ᱵᱷᱟᱥᱟ 1 ᱮᱵᱚᱝ ᱵᱷᱟᱥᱟ 2 ᱨᱮᱵᱚᱱ ᱫᱚᱦᱚᱭᱮᱫ ᱠᱟᱱᱟ᱾ Pedagogy of language development topic ᱪᱮᱛᱟᱱ ᱨᱮ ᱡᱟᱦᱟᱸ ᱞᱮᱠᱟᱱᱟᱜ ᱠᱩᱠᱞᱤ ᱠᱚ ᱦᱩᱭ ᱫᱟᱲᱮᱭᱟᱜᱼᱟ, ᱱᱚᱣᱟ ᱫᱚ ᱡᱟᱦᱟᱸᱭ ᱯᱟᱹᱴᱷᱩᱣᱟᱹ ᱠᱚ ᱥᱟᱱᱛᱟᱲᱤ ᱯᱮ ᱫᱚᱦᱚᱭᱟ, ᱚᱱᱟ ᱫᱚ ᱥᱟᱱᱛᱟᱲᱤ ᱛᱮ, ᱡᱟᱦᱟᱸᱭ ᱯᱟᱹᱴᱷᱩᱣᱟᱹ ᱵᱟᱝᱞᱟ ᱯᱮ ᱫᱚᱦᱚᱭᱟ, ᱵᱟᱝᱞᱟ ᱛᱮᱦᱚᱸ ᱱᱚᱣᱟ PDF ᱢᱮᱱᱟᱜ ᱟᱠᱟᱫᱟ᱾ ᱟᱨ ᱡᱟᱦᱟᱸᱭ ᱦᱤᱱᱫᱤ ᱯᱮ ᱫᱚᱦᱚᱭᱟ, ᱩᱱᱠᱩ ᱯᱟᱹᱴᱷᱩᱣᱟᱹ ᱠᱚ ᱞᱟᱹᱜᱤᱫ ᱫᱚ ᱦᱤᱱᱫᱤ ᱵᱷᱟᱨᱥᱮᱱ ᱛᱮ ᱢᱮᱱᱟᱜ ᱟᱠᱟᱫᱟ᱾ ᱟᱨ ᱢᱤᱫᱴᱟᱝ ᱱᱟᱣᱟ ᱠᱷᱚᱵᱚᱨ ᱫᱚ, ᱡᱟᱦᱟᱸ ᱫᱚ ᱟᱞᱮᱭᱟᱜ ᱥᱮᱪᱮᱫ ᱥᱟᱹᱲᱤᱢ ᱚᱱᱞᱟᱭᱤᱱ ᱛᱮ ᱱᱚᱣᱟ ᱥᱤᱴᱮᱴ ᱵᱟᱠᱷᱨᱟ ᱛᱮ ᱯᱟᱲᱦᱟᱣ ᱮᱛᱚᱦᱚᱵ ᱟᱠᱟᱱᱟ᱾ ᱛᱚ ᱡᱟᱦᱟᱸᱭ ᱠᱚ ᱟᱹᱣᱨᱤ ᱯᱮ ᱮᱰᱢᱤᱥᱚᱱᱚᱜᱼᱟ ᱥᱮ ᱡᱟᱦᱟᱸᱭ ᱠᱚᱣᱟᱜ ᱮᱰᱢᱤᱥᱚᱱ ᱞᱟᱹᱜᱤᱫ ᱤᱪᱪᱷᱟᱹ ᱢᱮᱱᱟᱜ ᱟᱠᱟᱫᱟ, ᱟᱯᱮ ᱥᱮᱪᱮᱫ ᱥᱟᱹᱲᱤᱢ ᱯᱷᱮᱥᱵᱩᱠ ᱯᱮᱡᱽ ᱨᱮ ᱡᱟᱦᱟᱸ ᱱᱟᱢᱵᱟᱨ ᱢᱮᱱᱟᱜ ᱟᱠᱟᱫᱟ, ᱚᱱᱟ ᱨᱮᱯᱮ ᱦᱳᱣᱟᱴᱥᱮᱯ ᱫᱟᱲᱮᱭᱟᱜᱼᱟ ᱟᱨ ᱵᱟᱠᱷᱟᱱ ᱯᱮ ᱯᱷᱳᱱ ᱫᱟᱲᱮᱭᱟᱜᱼᱟ᱾ ᱪᱚᱞᱚ ᱛᱚᱵᱮ ᱛᱮᱦᱮᱧᱟᱜ ᱡᱟᱦᱟᱸ ᱠᱩᱠᱞᱤ ᱛᱮᱞᱟ ᱟᱠᱷᱲᱟ, ᱢᱮᱱᱫᱚ ᱠᱚᱥᱪᱮᱱ ᱠᱚ ᱢᱮᱱᱟᱜ ᱟᱠᱟᱫᱟ, ᱟᱨ ᱚᱱᱟ ᱠᱚᱥᱪᱮᱱ ᱠᱚᱨᱮᱱᱟᱜ ᱢᱟᱱᱮ ᱠᱚᱵᱚᱱ ᱵᱩᱡᱷᱟᱹᱣᱟ ᱟᱨ ᱚᱱᱟ ᱞᱮᱠᱟᱛᱮ ᱮᱱᱥᱟᱨ ᱠᱚᱦᱚᱸ ᱮᱢ ᱢᱮᱱᱟᱜ ᱟᱠᱟᱫᱟ᱾ ᱛᱚᱵᱚᱱ ᱪᱚᱞᱚ ᱵᱚᱱ ᱧᱮᱞ ᱞᱮᱜᱮ᱾ ᱯᱳᱭᱞᱳ ᱨᱮᱱᱟᱜ ᱡᱟᱦᱟᱸ ᱠᱩᱠᱞᱤ ᱱᱚᱰᱮ ᱵᱚᱱ ᱧᱮᱞᱮᱫ ᱠᱟᱱᱟ ᱡᱮ ᱯᱟᱹᱨᱥᱤ ᱟᱨᱡᱟᱣ ᱢᱮᱱᱫᱚ ᱞᱮᱝᱜᱩᱭᱮᱡᱽ ᱮᱠᱩᱭᱮᱥᱚᱱ ᱫᱚ ᱪᱮᱫ ᱠᱟᱱᱟ? ᱫᱤᱥᱟᱹ ᱠᱟᱹᱢᱤ ᱠᱟᱱᱟ, ᱵᱟᱝ ᱫᱤᱥᱟᱹ ᱟᱨ ᱟᱡᱛᱮ ᱦᱩᱭᱩᱜ ᱠᱟᱹᱢᱤ, ᱨᱤᱛᱤ ᱞᱮᱠᱟᱛᱮ ᱟᱨ ᱵᱮᱱᱟᱣᱟᱜ, ᱦᱮᱸᱥᱮ᱾ ᱞᱮᱝᱜᱩᱭᱮᱡᱽ ᱮᱠᱩᱭᱮᱥᱚᱱ ᱫᱚ ᱦᱩᱭᱩᱜ ᱠᱟᱱᱟ ᱡᱮ ᱚᱯᱥᱮᱱ B ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ, ᱢᱮᱱᱫᱚ ᱵᱟᱝ ᱫᱤᱥᱟᱹ ᱟᱨ ᱟᱡᱛᱮ ᱦᱩᱭᱩᱜ ᱠᱟᱹᱢᱤ ᱠᱟᱱᱟ, ᱦᱮᱸᱥᱮ᱾ ᱱᱚᱣᱟ ᱫᱤᱥᱟᱹ ᱫᱚᱦᱚ ᱫᱚ ᱞᱟᱹᱠᱛᱤ ᱵᱟᱝ ᱠᱟᱱᱟ ᱥᱮ ᱩᱱᱟᱹᱜ ᱠᱚᱲᱟᱠᱩᱲᱤ ᱱᱤᱭᱚᱢ ᱛᱮᱫᱚ, ᱠᱤᱱᱛᱩ ᱡᱟᱦᱟᱸ ᱫᱚ ᱞᱮᱝᱜᱩᱭᱮᱡᱽ ᱨᱮᱱᱟᱜ ᱡᱟᱦᱟᱸ ᱮᱠᱩᱭᱮᱥᱚᱱ ᱵᱟᱠᱷᱨᱟᱛᱮ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱟᱡ ᱟᱡ ᱛᱮᱜᱮ ᱦᱩᱭᱩᱜᱼᱟ, ᱦᱮᱸᱥᱮ᱾ ᱪᱮᱫᱚᱜ ᱢᱮᱱᱫᱚ ᱥᱤᱠᱠᱷᱟ ᱵᱟ ᱞᱮᱝᱜᱩᱭᱮᱡᱽ ᱞᱟᱨᱱᱤᱝ ᱵᱟ ᱪᱮᱫᱚᱜ, ᱯᱟᱹᱨᱥᱤ ᱪᱮᱫᱚᱜ ᱫᱚ ᱠᱤᱱᱛᱩ ᱢᱤᱫᱴᱟᱝ ᱯᱨᱚᱛᱷᱟᱜᱚᱛᱚ ᱥᱮ ᱱᱤᱭᱚᱢ ᱞᱮᱠᱟᱛᱮ ᱦᱩᱭᱩᱜᱼᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ 2 ᱱᱟᱢᱵᱟᱨ ᱨᱮ, 2 ᱱᱟᱢᱵᱟᱨ ᱨᱮ ᱪᱮᱫ ᱠᱟᱱ ᱞᱟᱹᱭᱫᱟᱭ ᱡᱮ ᱯᱟᱹᱨᱥᱤ ᱪᱮᱫᱚᱜ, ᱞᱮᱝᱜᱩᱭᱮᱡᱽ ᱞᱟᱨᱱᱤᱝ ᱫᱚ ᱥᱟᱫᱷᱟᱨᱚᱱ ᱞᱮᱠᱟᱛᱮ ᱚᱠᱟᱨᱮ ᱦᱩᱭᱩᱜᱼᱟ? ᱥᱠᱩᱞ ᱥᱮ ᱥᱮᱪᱮᱫ ᱟᱥᱲᱟ ᱨᱮ, ᱡᱟᱱᱟᱢ ᱠᱷᱚᱱ, ᱵᱟᱝ ᱫᱤᱥᱟᱹᱛᱮ, ᱟᱨ ᱱᱚᱣᱟ ᱠᱚ ᱠᱷᱚᱱ ᱚᱠᱟ ᱦᱚᱸ ᱵᱟᱝ᱾ ᱛᱚ ᱱᱚᱰᱮ ᱡᱟᱦᱟᱸ ᱯᱩᱱᱭᱟ ᱚᱯᱥᱮᱱ ᱢᱮᱱᱟᱜᱼᱟ, ᱛᱟᱨ ᱢᱚᱫᱽᱫᱷᱮ ᱚᱯᱥᱮᱱ ᱮ ᱨᱮᱱᱟᱜ ᱦᱩᱭᱩᱜ ᱠᱟᱱᱟ ᱥᱩᱭ ᱞᱟᱹᱱᱟᱹᱭ ᱥᱮ ᱥᱩᱭ ᱛᱮᱞᱟ ᱞᱮᱠᱟᱛᱮ ᱡᱮ ᱞᱮᱝᱜᱩᱭᱮᱡᱽ ᱞᱟᱨᱱᱤᱝ ᱫᱚ ᱡᱟᱦᱟᱸ ᱫᱚ ᱥᱠᱩᱞ ᱥᱮ ᱥᱮᱪᱮᱫ ᱟᱥᱲᱟ ᱨᱮᱜᱮ ᱦᱩᱭᱩᱜᱼᱟ, ᱥᱮ ᱚᱸᱰᱮ ᱜᱮ ᱯᱳᱭᱞᱳ ᱯᱟᱴ ᱫᱚ ᱮᱛᱚᱦᱚᱵᱚᱜ ᱠᱟᱱᱟ, ᱦᱮᱸᱥᱮ᱾ ᱪᱮᱫᱚᱜ ᱥᱮ ᱡᱟᱦᱟᱸ ᱵᱚᱱ ᱯᱟᱹᱨᱥᱤ ᱪᱮᱫᱚᱜ ᱨᱮᱱᱟᱜ ᱠᱟᱛᱷᱟ ᱡᱩᱫᱤ ᱵᱚᱱ ᱞᱟᱹᱭᱟ ᱱᱟᱯᱟᱭ ᱛᱮ᱾ ᱤᱱᱟᱹ ᱯᱚᱨᱮ 3 ᱱᱟᱢᱵᱟᱨ ᱡᱟᱦᱟᱸ ᱠᱩᱠᱞᱤ ᱢᱮᱱᱟᱜ ᱟᱠᱟᱫᱟ, ᱪᱮᱫ ᱞᱟᱹᱭᱫᱟᱭ ᱡᱮ ᱜᱤᱫᱽᱨᱟᱹ ᱠᱚ ᱟᱠᱚᱣᱟᱜ ᱟᱭᱳ ᱟᱲᱟᱝ ᱢᱮᱱᱫᱚ ᱢᱟᱫᱟᱨ ᱴᱟᱝ ᱪᱮᱫ ᱞᱮᱠᱟ ᱠᱚ ᱪᱮᱫᱚᱜᱼᱟ? ᱨᱚᱱᱚᱲ ᱯᱚᱛᱚᱵ ᱯᱟᱲᱦᱟᱣ ᱠᱟᱛᱮᱫ ᱪᱮᱫᱚᱜ ᱢᱮᱱᱫᱚ ᱞᱟᱨᱱᱤᱝ ᱫᱟᱨᱟᱭ ᱛᱮ, ᱟᱨᱡᱟᱣ ᱫᱟᱨᱟᱭ ᱛᱮ ᱟᱨ ᱢᱟᱪᱮᱫᱟᱜ ᱜᱚᱲᱚ ᱛᱮ᱾ ᱱᱚᱰᱮᱱᱟᱜ ᱡᱟᱦᱟᱸ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱡᱮ ᱟᱨᱡᱟᱣ ᱫᱟᱨᱟᱭ ᱛᱮ, ᱤᱠᱩᱭᱮᱥᱚᱱ ᱛᱟᱞᱟᱛᱮ᱾ ᱤᱠᱩᱭᱮᱥᱚᱱ ᱛᱟᱞᱟᱛᱮ ᱜᱤᱫᱽᱨᱟᱹ ᱠᱚ ᱪᱤᱠᱟᱹ ᱟᱠᱚᱣᱟᱜ ᱡᱟᱱᱟᱢ ᱯᱟᱹᱨᱥᱤ ᱢᱮᱱᱫᱚ ᱟᱭᱳ ᱟᱲᱟᱝ ᱪᱤᱠᱟᱹ ᱟᱨᱡᱟᱣ ᱛᱟᱞᱟ ᱛᱮᱠᱚ ᱥᱮᱬᱟᱭᱮᱫ ᱠᱟᱱᱟ, ᱦᱮᱸᱥᱮ᱾ ᱤᱱᱟᱹ ᱯᱚᱨᱮ ᱡᱟᱦᱟᱸ 4 ᱱᱟᱢᱵᱟᱨ ᱠᱩᱠᱞᱤ ᱢᱮᱱᱟᱜ ᱟᱠᱟᱫᱟ, 4 ᱱᱟᱢᱵᱟᱨ ᱨᱮ ᱡᱟᱦᱟᱸ ᱫᱚᱵᱚᱱ ᱞᱟᱹᱭᱮᱫ ᱠᱟᱱᱟ LAD, ᱢᱮᱱᱫᱚ ᱞᱮᱝᱜᱩᱭᱮᱡᱽ ᱮᱠᱩᱭᱮᱥᱚᱱ ᱰᱤᱵᱷᱟᱭᱤᱥ, ᱡᱟᱦᱟᱸ ᱫᱚ ᱟᱵᱚ ᱵᱚᱱ ᱵᱟᱰᱟᱭ ᱠᱟᱫᱟ ᱱᱤᱭᱟᱹ ᱢᱟᱲᱟᱝ ᱨᱮ ᱞᱮᱝᱜᱩᱭᱮᱡᱽ ᱮᱠᱩᱭᱮᱥᱚᱱ ᱰᱤᱵᱷᱟᱭᱤᱥ ᱫᱚ ᱪᱮᱫ ᱠᱟᱱᱟ᱾ ᱱᱚᱰᱮ ᱪᱮᱫ ᱞᱮᱫᱟᱭ, ᱨᱮᱱᱟᱜ ᱩᱭᱦᱟᱹᱨ ᱫᱚ ᱚᱠᱚᱭᱮ ᱮᱢ ᱟᱠᱟᱫᱟ? ᱦᱮᱸ, ᱱᱚᱣᱟ ᱡᱮ LAD ᱡᱟᱦᱟᱸ ᱛᱷᱤᱭᱳᱨᱤ ᱥᱮ ᱛᱚᱛᱛᱚ ᱫᱚ ᱚᱠᱚᱭᱮ ᱮᱢ ᱟᱠᱟᱫᱟ? ᱡᱤᱱ ᱯᱤᱭᱟᱡᱮ, ᱞᱮᱵᱷ ᱵᱟᱭᱜᱚᱴᱥᱠᱤ, BF Skinner ᱟᱨ ᱱᱮᱭᱚᱢ ᱪᱚᱢᱥᱠᱤ᱾ ᱦᱮᱸ, ᱛᱚ ᱱᱚᱣᱟ ᱨᱮᱱᱟᱜ ᱡᱟᱦᱟᱸ ᱥᱚᱦᱤ ᱛᱮᱞᱟ ᱦᱩᱭᱩᱜ ᱠᱟᱱᱟ ᱡᱮ ᱚᱯᱥᱮᱱ D ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ, ᱡᱮ ᱱᱚᱣᱟ LAD ᱢᱮᱱᱫᱚ ᱞᱮᱝᱜᱩᱭᱮᱡᱽ ᱮᱠᱩᱭᱮᱥᱚᱱ ᱰᱤᱵᱷᱟᱭᱤᱥ ᱫᱚ ᱡᱟᱦᱟᱸᱭ ᱞᱟᱹᱭᱮᱫ ᱠᱟᱱᱟ ᱡᱮ ᱯᱨᱚᱛᱮᱠᱴᱤ ᱢᱟᱹᱱᱢᱤ ᱠᱚᱣᱟᱜ ᱵᱚᱦᱚᱜ ᱨᱮ ᱱᱚᱣᱟ ᱫᱚ ᱢᱮᱱᱟᱜ ᱟᱠᱟᱫᱟ, ᱦᱮᱸᱥᱮ᱾ ᱛᱚ ᱱᱚᱣᱟ ᱫᱚ ᱦᱩᱭᱩᱜ ᱠᱟᱱᱟ ᱡᱮ ᱱᱚᱣᱟ ᱫᱚ ᱚᱠᱚᱭ ᱛᱚᱛᱛᱚ ᱥᱮ ᱚᱠᱚᱭᱟᱜ ᱛᱷᱤᱭᱳᱨᱤ ᱠᱟᱱᱟ, ᱥᱮ ᱱᱚᱣᱟ ᱫᱚ ᱚᱠᱚᱭ ᱩᱪᱷᱟᱹᱱ ᱞᱮᱫ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱱᱚᱣᱟᱢ ᱪᱳᱢᱥᱠᱤ᱾ ᱦᱮᱸ, ᱚᱯᱥᱮᱱ ᱰᱤ ᱨᱮᱱᱟᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱩᱫᱤ ᱵᱚᱱ ᱧᱮᱞᱟ ᱡᱮ 5 ᱱᱟᱢᱵᱟᱨ ᱠᱚᱥᱪᱮᱱ, ᱤᱭᱩᱱᱤᱵᱷᱟᱨᱥᱟᱞ ᱜᱨᱟᱢᱟᱨ᱾ ᱤᱭᱩᱱᱤᱵᱷᱟᱨᱥᱟᱞ ᱜᱨᱟᱢᱟᱨ ᱥᱮ ᱥᱟᱱᱟᱢ ᱞᱟᱹᱜᱤᱫ ᱨᱚᱱᱚᱲ ᱛᱚᱛᱛᱷᱚ ᱨᱤᱱᱤᱡ ᱮᱢᱚᱜᱤᱡ ᱫᱚ ᱚᱠᱚᱭ ᱠᱟᱱᱟᱭ? ᱦᱮᱸᱥᱮ, ᱤᱭᱩᱱᱤᱵᱷᱟᱨᱥᱟᱞ ᱜᱨᱟᱢᱟᱨ ᱥᱟᱱᱟᱢ ᱞᱟᱹᱜᱤᱫ ᱨᱚᱱᱚᱲ ᱛᱚᱛᱛᱷᱚ ᱨᱤᱱᱤᱡ ᱮᱢᱚᱜᱤᱡ ᱢᱮᱱᱫᱚ ᱚᱠᱚᱭᱮ ᱩᱪᱷᱟᱹᱱ ᱞᱮᱫ ᱛᱟᱦᱮᱸ ᱠᱟᱱᱟ, ᱚᱱᱟ ᱫᱚ ᱚᱠᱚᱭ ᱠᱟᱱᱟᱭ? ᱦᱮᱸ, ᱥᱠᱤᱱᱟᱨ, ᱪᱚᱢᱥᱠᱤ, ᱵᱷᱟᱭᱜᱚᱴᱥᱠᱤ ᱟᱨ ᱯᱤᱭᱟᱡᱮ᱾ ᱱᱚᱣᱟ ᱨᱮᱱᱟᱜ ᱦᱚᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱪᱚᱢᱥᱠᱤ, ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ᱾ ᱤᱭᱩᱱᱤᱵᱷᱟᱨᱥᱟᱞ ᱜᱨᱟᱢᱟᱨ, ᱦᱮᱸ, ᱱᱚᱣᱟ ᱦᱩᱭᱩᱜ ᱠᱟᱱᱟ ᱵᱷᱟᱭᱜᱚᱴᱥᱠᱤ ᱫᱚ ᱵᱟᱝ, ᱪᱚᱢᱥᱠᱤᱭᱟᱜ ᱠᱟᱛᱷᱟ ᱠᱟᱱᱟ ᱱᱚᱣᱟ, ᱥᱮ ᱩᱱᱤᱜᱮ ᱱᱚᱣᱟ ᱦᱚᱸᱭ ᱥᱤᱨᱡᱚᱱ ᱞᱮᱫ ᱛᱟᱦᱮᱸ ᱠᱟᱱᱟ᱾ ᱤᱱᱟᱹ ᱯᱚᱨᱮᱨ ᱯᱨᱚᱥᱱᱚ ᱦᱩᱭᱩᱜ ᱠᱟᱱᱟ ᱡᱮ ᱱᱚᱰᱮ ᱦᱮᱱᱟᱜ ᱟᱠᱟᱫᱟ ᱫᱚᱥᱟᱨ ᱯᱟᱹᱨᱥᱤ, ᱥᱮᱠᱮᱱᱰ ᱞᱮᱝᱜᱩᱭᱮᱡᱽ ᱫᱚ ᱥᱟᱫᱷᱟᱨᱚᱱ ᱞᱮᱠᱟᱛᱮ ᱪᱮᱫ ᱞᱮᱠᱟᱨᱮ ᱧᱟᱢᱚᱜᱼᱟ? ᱦᱮᱸᱥᱮ, ᱥᱮᱠᱮᱱᱰ ᱞᱮᱝᱜᱩᱭᱮᱡᱽ ᱢᱮᱱᱫᱚ ᱫᱚᱥᱟᱨ ᱯᱟᱹᱨᱥᱤ ᱫᱚ ᱪᱮᱫ ᱞᱮᱠᱟᱨᱮ ᱧᱟᱢᱚᱜ ᱟᱠᱟᱫᱟ? ᱚᱯᱥᱮᱱ ᱠᱚ ᱱᱚᱰᱮ ᱞᱟᱛᱟᱨ ᱨᱮ ᱢᱮᱱᱟᱜ ᱟᱠᱟᱫᱟ ᱡᱮ ᱟᱨᱡᱟᱣ ᱫᱟᱨᱟᱭ ᱛᱮ, ᱪᱮᱫᱚᱜ ᱫᱟᱨᱟᱭ ᱛᱮ, ᱠᱷᱟᱹᱞᱤ ᱧᱮᱞ ᱠᱟᱛᱮᱫ ᱟᱨ ᱟᱡ ᱛᱮᱜᱮ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ, ᱢᱮᱱᱫᱚ ᱚᱱᱟ ᱫᱚ ᱡᱟᱦᱟᱸ ᱫᱚ ᱫᱚᱥᱟᱨ ᱯᱟᱹᱨᱥᱤ ᱢᱮᱱᱫᱚ ᱥᱮᱠᱮᱱᱰ ᱞᱮᱝᱜᱩᱭᱮᱡᱽ ᱵᱚᱱ ᱢᱮᱛᱟᱜ ᱠᱟᱱᱟ᱾ ᱟᱵᱚᱣᱟᱜ ᱡᱩᱫᱤ ᱯᱷᱟᱥᱴ ᱞᱮᱝᱜᱩᱭᱮᱡᱽ ᱟᱭᱳ ᱟᱲᱟᱝ, ᱡᱟᱦᱟᱸ ᱫᱚ ᱥᱟᱱᱛᱟᱲᱤ, ᱡᱟᱦᱟᱸᱭ ᱠᱚ ᱵᱟᱝᱟᱞᱤ ᱠᱟᱱᱟ ᱵᱟᱝᱟᱞᱟ, ᱦᱮᱸ, ᱡᱟᱦᱟᱸᱭ ᱦᱤᱱᱫᱤ ᱵᱷᱟᱥᱤ ᱦᱤᱱᱫᱤ, ᱢᱟᱨᱟᱴᱷᱤ, ᱯᱟᱧᱡᱟᱵᱤ, ᱚᱱᱟ ᱠᱟᱱ ᱛᱟᱠᱚᱣᱟ᱾ ᱠᱤᱱᱛᱩ ᱡᱟᱦᱟᱸ ᱟᱵᱚ ᱵᱚᱱ ᱫᱚᱥᱟᱨ ᱞᱮᱝᱜᱩᱭᱮᱡᱽ ᱥᱮ ᱫᱚᱥᱟᱨ ᱯᱟᱹᱨᱥᱤ ᱞᱮᱠᱟᱛᱮ ᱡᱟᱦᱟᱸ ᱵᱚᱱ ᱵᱟᱪᱷᱟᱣᱮᱫ ᱠᱟᱱᱟ ᱥᱠᱩᱞ ᱠᱚᱞᱮᱡᱽ ᱠᱚᱨᱮ, ᱚᱱᱟ ᱫᱚ ᱦᱩᱭᱩᱜ ᱠᱟᱱᱟ ᱤᱝᱞᱤᱥ᱾ ᱚᱱᱟ ᱫᱚ ᱠᱤᱱᱛᱩ ᱟᱵᱚ ᱪᱮᱫᱚᱜ ᱦᱩᱭᱩᱜ ᱛᱟᱵᱚᱱᱟ ᱥᱮ ᱞᱟᱨᱱᱤᱝ ᱵᱟ ᱪᱮᱫᱚᱜ ᱫᱟᱨᱟᱭ ᱛᱮ ᱟᱵᱚ ᱚᱱᱟ ᱥᱮᱪᱮᱫ ᱦᱟᱛᱟᱣ ᱦᱩᱭᱩᱜ ᱛᱟᱵᱚᱱᱟ, ᱦᱮᱸᱥᱮ᱾ ᱤᱱᱟᱹ ᱯᱚᱨᱮ ᱠᱚᱥᱪᱮᱱ ᱡᱟᱦᱟᱸ ᱫᱚᱵᱚᱱ ᱧᱮᱞᱟ ᱡᱮ 7 ᱱᱟᱢᱵᱟᱨ ᱠᱩᱠᱞᱤ, 7 ᱱᱟᱢᱵᱟᱨ ᱠᱩᱠᱞᱤ ᱪᱮᱫ ᱞᱟᱹᱭᱫᱟᱭ ᱡᱮ ᱯᱟᱹᱨᱥᱤ ᱦᱟᱨᱟᱵᱩᱨᱩ ᱨᱮ ᱥᱟᱶᱛᱟ ᱟᱹᱨᱤ ᱢᱤᱫᱚᱜ, ᱥᱳᱥᱟᱞ ᱤᱱᱴᱟᱨᱮᱠᱥᱮᱱ ᱪᱮᱛᱟᱱ ᱨᱮ ᱡᱚᱛᱚ ᱠᱷᱚᱱ ᱡᱟᱹᱥᱛᱤ ᱡᱳᱨ ᱚᱠᱚᱭᱮ ᱮᱢ ᱟᱠᱟᱫᱟ? ᱱᱚᱭᱟᱢ ᱪᱚᱢᱥᱠᱤ, ᱞᱮᱵᱷ ᱵᱷᱟᱭᱜᱚᱴᱥᱠᱤ, ᱟᱞᱵᱟᱨᱴ ᱵᱟᱱᱫᱩᱨᱟ ᱟᱨ ᱡᱤᱱ ᱯᱤᱭᱟᱡᱮ᱾ ᱱᱩᱠᱩ ᱢᱩᱫᱽᱨᱮ ᱚᱠᱚᱭ ᱱᱚᱣᱟ ᱠᱟᱛᱷᱟᱭ ᱞᱟᱹᱭ ᱠᱟᱫᱟ ᱡᱮ ᱥᱟᱶᱛᱟ ᱨᱤᱢᱤᱫᱚᱜ, ᱢᱮᱱᱫᱚ ᱥᱳᱥᱟᱞ ᱤᱱᱴᱟᱨᱮᱠᱥᱮᱱ ᱪᱮᱛᱟᱱ ᱨᱮ ᱵᱟᱹᱲᱛᱤ ᱡᱳᱨ ᱮᱢᱚᱜ ᱦᱩᱭᱩᱜᱼᱟ᱾ ᱱᱚᱣᱟ ᱨᱮᱱᱟᱜ ᱡᱟᱦᱟᱸ ᱦᱩᱭᱩᱜ ᱠᱟᱱᱟ ᱞᱮᱵᱷ ᱵᱟᱭᱜᱚᱴᱥᱠᱤ ᱱᱚᱣᱟ ᱠᱟᱛᱷᱟ ᱫᱚᱭ ᱢᱮᱱ ᱠᱟᱫᱟ, ᱦᱮᱸ ᱥᱮ, ᱯᱟᱹᱨᱥᱤ ᱦᱟᱨᱟ ᱵᱩᱨᱩ ᱨᱮ᱾ ᱢᱮᱱᱫᱚ ᱡᱟᱦᱟᱱ ᱯᱟᱹᱨᱥᱤ ᱜᱮ ᱦᱟᱨᱟ ᱵᱩᱨᱩ ᱠᱚᱨᱛᱮ ᱜᱮᱞᱮ ᱡᱮ ᱥᱟᱶᱛᱟ ᱟᱹᱨᱤ ᱡᱟᱦᱟᱸ ᱡᱩᱢᱤᱫ ᱥᱮ ᱢᱤᱫᱚᱜ ᱨᱮᱱᱟᱜ ᱡᱟᱦᱟᱸ ᱥᱳᱥᱟᱞ ᱤᱱᱴᱟᱨᱮᱠᱥᱮᱱ, ᱚᱱᱟ ᱡᱟᱹᱛᱤ ᱨᱮᱱ ᱦᱚᱲ, ᱡᱟᱦᱟᱸ ᱥᱟᱶᱛᱟ ᱵᱟ ᱡᱟᱦᱟᱸ ᱡᱟᱹᱛᱤ ᱨᱮᱱᱟᱜ ᱠᱟᱛᱷᱟ ᱜᱮ ᱞᱟᱹᱭ ᱦᱚᱪᱚᱱᱤᱡ, ᱡᱮ ᱡᱟᱦᱟᱱ ᱯᱟᱹᱨᱥᱤ ᱩᱱᱠᱩᱣᱟᱜ ᱡᱟᱦᱟᱸ ᱯᱟᱹᱨᱥᱤ ᱠᱟᱱ ᱛᱟᱠᱚᱣᱟ, ᱚᱱᱟ ᱯᱟᱹᱨᱥᱤ ᱨᱮᱱ ᱥᱚᱢᱟᱡᱽ ᱨᱮᱱ ᱦᱚᱲ ᱠᱚ ᱢᱤᱫᱚᱜ ᱨᱮᱱᱟᱜ ᱡᱟᱦᱟᱸ ᱡᱟᱹᱥᱛᱤ ᱡᱳᱨ ᱮᱢᱚᱜ ᱦᱩᱭᱩᱜᱼᱟ, ᱛᱚᱵᱮ ᱚᱱᱟ ᱯᱟᱹᱨᱥᱤ ᱦᱟᱨᱟ ᱵᱩᱨᱩ ᱫᱟᱲᱮᱭᱟᱜᱼᱟ ᱱᱟᱯᱟᱭ ᱛᱮ, ᱮᱵᱚᱝ ᱛᱟᱭᱚᱢ ᱫᱟᱨᱟᱢ ᱚᱱᱟ ᱠᱤᱱᱛᱩ ᱞᱟᱦᱟᱱᱛᱤ ᱰᱟᱦᱟᱨ ᱥᱮᱫ ᱞᱟᱦᱟ ᱪᱟᱞᱟᱣ ᱫᱟᱲᱮᱭᱟᱜᱼᱟ᱾ ᱟᱨ ᱡᱩᱫᱤ ᱵᱟᱝ ᱢᱤᱫᱚᱜ ᱦᱩᱭᱩᱜᱼᱟ, ᱮᱸᱰᱮᱠᱷᱟᱱ ᱚᱱᱟ ᱯᱟᱹᱨᱥᱤ ᱨᱮᱱᱟᱜ ᱞᱟᱦᱟᱱᱛᱤ ᱫᱚ ᱵᱟᱝ ᱦᱩᱭ ᱫᱟᱲᱮᱭᱟᱜᱼᱟ, ᱦᱮᱸ ᱥᱮ᱾ ᱤᱱᱟᱹ ᱯᱚᱨᱮ ᱦᱩᱭᱩᱜ ᱠᱟᱱᱟ 8 ᱱᱟᱢᱵᱟᱨ ᱡᱟᱦᱟᱸ ᱠᱩᱠᱞᱤ, ᱱᱚᱰᱮ 8 ᱱᱟᱢᱵᱟᱨ ᱡᱟᱦᱟᱸ ᱠᱩᱠᱞᱤ ᱞᱟᱹᱭ ᱮᱫᱟᱭ ᱡᱮ ᱵᱷᱟᱭᱜᱚᱴᱥᱠᱤ ᱞᱮᱠᱟᱛᱮ ᱜᱤᱫᱽᱨᱟᱹᱣᱟᱜ ᱯᱟᱹᱨᱥᱤ ᱦᱟᱨᱟ ᱵᱩᱨᱩ ᱨᱮᱱᱟᱜ ᱢᱩᱲᱩᱫ ᱡᱟᱹᱛᱤ ᱦᱟᱹᱛᱭᱟᱹᱨ ᱫᱚ ᱪᱮᱫ ᱠᱟᱱᱟ? ᱱᱚᱰᱮ ᱞᱟᱹᱭ ᱫᱟᱭ ᱟᱡᱟᱜ ᱩᱭᱦᱟᱹᱨ, ᱥᱟᱶᱛᱟ ᱟᱹᱨᱤ ᱥᱟᱹᱜᱟᱹᱭ, ᱡᱟᱱᱟᱢ ᱜᱩᱱ ᱟᱨ ᱨᱤᱛᱤ ᱥᱮᱪᱮᱫ᱾ ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱱᱚᱰᱮ ᱵᱚᱱ ᱧᱮᱞ ᱮᱫᱟ ᱡᱮ ᱥᱟᱶᱛᱟ ᱟᱹᱨᱤ ᱥᱟᱹᱜᱟᱹᱭ᱾ ᱵᱷᱟᱭᱜᱚᱴᱥᱠᱤ ᱡᱟᱦᱟᱸ ᱵᱚᱱ ᱞᱟᱹᱭ ᱠᱮᱫᱟ ᱱᱤᱛᱚᱜ ᱡᱮ ᱥᱟᱶᱛᱟ ᱪᱮᱛᱟᱱ ᱨᱮ ᱡᱳᱨᱮ ᱮᱢ ᱠᱟᱣᱫᱟ, ᱚᱱᱟ ᱨᱮᱱᱟᱜ ᱡᱮ ᱜᱤᱫᱽᱨᱟᱹᱣᱟᱜ ᱯᱟᱹᱨᱥᱤ ᱦᱟᱨᱟ ᱵᱩᱨᱩ ᱨᱮᱱᱟᱜ ᱢᱩᱲᱩᱫ ᱦᱟᱹᱛᱭᱟᱹᱨ ᱫᱚ ᱪᱮᱫ ᱦᱩᱭ ᱫᱟᱲᱮᱭᱟᱜᱼᱟ? ᱯᱳᱭᱞᱳ ᱫᱚ ᱯᱨᱚᱛᱷᱚᱢᱚᱛᱚ ᱦᱩᱭᱩᱜ ᱠᱟᱱᱟ ᱡᱮ ᱚᱱᱟ ᱡᱟᱦᱟᱸᱭ ᱞᱟᱹᱭᱫᱟ ᱡᱮ ᱥᱟᱶᱛᱟ ᱟᱹᱨᱤ ᱥᱟᱹᱜᱟᱹᱭ, ᱢᱮᱱᱫᱚ ᱥᱟᱶᱛᱟ ᱨᱮᱱᱟᱜ ᱡᱟᱦᱟᱸ ᱥᱚᱢᱯᱚᱨᱠᱚ ᱥᱮ ᱡᱟᱦᱟᱸ ᱯᱚᱨᱤᱵᱮᱥ ᱪᱮᱛᱟᱱ ᱨᱮ ᱩᱱᱤ ᱢᱤᱫᱴᱟᱝ ᱜᱤᱫᱽᱨᱟᱹᱭ ᱦᱟᱨᱟ ᱵᱩᱨᱩᱜ ᱠᱟᱱᱟ, ᱦᱮᱸ, ᱚᱱᱟ ᱞᱮᱠᱟᱛᱮ ᱦᱩᱭᱩᱜ ᱠᱟᱱᱟ ᱥᱟᱶᱛᱟ ᱟᱹᱨᱤ ᱥᱟᱹᱜᱟᱹᱭ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ 9 ᱱᱟᱢᱵᱟᱨ ᱡᱟᱦᱟᱸ ᱠᱩᱠᱞᱤ ᱱᱚᱰᱮ ᱵᱚᱱ ᱧᱮᱞᱮᱫ ᱠᱟᱱᱟ, 9 ᱱᱟᱢᱵᱟᱨ ᱡᱟᱦᱟᱸ ᱠᱩᱠᱞᱤ ᱢᱮᱱᱟᱜ ᱟᱠᱟᱫᱟ ᱡᱮ 9 ᱱᱟᱢᱵᱟᱨ ᱠᱩᱠᱞᱤ, ᱜᱤᱫᱽᱨᱟᱹᱣᱟᱜ ᱟᱡ ᱪᱮᱛᱟᱱ ᱨᱚᱲ ᱨᱮᱱᱟᱜ ᱠᱟᱛᱷᱟ ᱫᱚ ᱚᱠᱚᱭ ᱞᱟᱹᱭ ᱟᱠᱟᱫᱟ? ᱵᱷᱟᱭᱜᱚᱴᱥᱠᱤ, ᱯᱤᱭᱟᱡᱮ, ᱮᱨᱤᱠᱥᱚᱱ ᱟᱨ ᱥᱠᱤᱱᱟᱨ᱾ ᱜᱤᱫᱽᱨᱟᱹᱣᱟᱜ ᱟᱡ ᱪᱮᱛᱟᱱ ᱨᱚᱲ, ᱤᱜᱳᱥᱮᱱᱴᱨᱤᱠ ᱥᱯᱤᱪ, ᱤᱜᱳᱥᱮᱱᱴᱨᱤᱠ ᱥᱯᱤᱪ ᱢᱮᱱᱫᱚ ᱟᱡ ᱪᱮᱛᱟᱱ ᱨᱮ ᱡᱟᱦᱟᱸ ᱨᱚᱲ, ᱚᱱᱟ ᱫᱚ ᱚᱠᱚᱭ ᱞᱟᱹᱭ ᱮᱫᱟᱭ? ᱡᱮ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱱᱚᱣᱟ ᱠᱟᱛᱷᱟ ᱫᱚ ᱯᱤᱭᱟᱡᱮᱭ ᱢᱮᱱ ᱠᱟᱫᱟ᱾ ᱤᱱᱟᱹ ᱯᱚᱨᱮ 10 ᱱᱟᱢᱵᱟᱨ ᱡᱟᱦᱟᱸ ᱠᱩᱠᱞᱤ ᱠᱟᱱᱟ ᱡᱮ 10 ᱱᱟᱢᱵᱟᱨ ᱠᱩᱠᱞᱤ ᱪᱮᱫ ᱮ ᱞᱟᱹᱭᱫᱟ ᱡᱮ ᱟᱡᱟᱜ ᱨᱚᱲ, ᱯᱨᱟᱭᱵᱷᱮᱴ ᱥᱯᱤᱪ ᱨᱮᱱᱟᱜ ᱩᱭᱦᱟᱹᱨ ᱫᱚ ᱚᱠᱚᱭᱮ ᱮᱢ ᱟᱠᱟᱫᱟᱭ, ᱡᱟᱦᱟᱸ ᱫᱚ ᱜᱤᱫᱽᱨᱟᱹ ᱟᱡᱟᱜ ᱠᱟᱹᱢᱤ ᱪᱟᱪᱞᱟᱣ ᱨᱮ ᱜᱚᱲᱚᱭ ᱮᱢᱟᱭᱟ? ᱵᱷᱟᱭᱜᱚᱴᱥᱠᱤ, ᱪᱚᱢᱥᱠᱤ, ᱯᱤᱭᱟᱡᱮ ᱟᱨ ᱠᱳᱦᱚᱞᱵᱟᱨᱜ᱾ ᱱᱚᱣᱟ ᱦᱚᱸ ᱠᱤᱱᱛᱩ ᱵᱷᱟᱭᱜᱚᱴᱥᱠᱤ ᱱᱚᱣᱟ ᱟᱡᱟᱜ ᱨᱚᱲ ᱢᱮᱱᱫᱚ ᱯᱨᱟᱭᱵᱷᱮᱴ ᱥᱯᱤᱪ ᱨᱮᱱᱟᱜ ᱡᱟᱦᱟᱸ ᱩᱭᱦᱟᱹᱨ, ᱚᱠᱚᱭᱮ ᱥᱚᱫᱚᱨ ᱞᱮᱫᱟ ᱥᱮ ᱯᱨᱚᱵᱚᱨᱛᱚᱠ ᱞᱮᱫᱟ ᱥᱮ ᱯᱨᱚᱠᱟᱥ ᱞᱮᱫ ᱛᱟᱦᱮᱸ ᱠᱟᱱᱟᱭ᱾ ᱱᱚᱣᱟ ᱞᱮᱠᱟᱛᱮ ᱡᱟᱦᱟᱸ ᱫᱚ ᱦᱩᱭᱩᱜ ᱠᱟᱱᱟ ᱵᱷᱟᱭᱜᱚᱴᱥᱠᱤ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱮ ᱯᱟᱹᱨᱥᱤ ᱪᱮᱫᱚᱜ ᱨᱮ, ᱢᱮᱱᱫᱚ 11 ᱱᱟᱢᱵᱟᱨ ᱡᱟᱦᱟᱸ ᱠᱩᱠᱞᱤ ᱠᱟᱱᱟ, ᱡᱮ ᱯᱟᱹᱨᱥᱤ ᱪᱮᱫᱚᱜ ᱨᱮ ᱧᱮᱞ ᱠᱟᱛᱮ ᱪᱮᱫᱚᱜ ᱟᱨ ᱫᱟᱲᱮ ᱮᱢᱚᱜ ᱪᱮᱛᱟᱱ ᱨᱮ ᱚᱠᱚᱭ ᱡᱳᱨᱮ ᱮᱢ ᱟᱠᱟᱫᱟ? ᱵᱤ ᱮᱯᱷ ᱥᱠᱤᱱᱟᱨ, ᱱᱳᱟᱢ ᱪᱚᱢᱥᱠᱤ, ᱠᱟᱨᱞ ᱨᱚᱡᱟᱨᱥ ᱟᱨ ᱡᱤᱱ ᱯᱤᱭᱟᱡᱮ᱾ ᱱᱚᱣᱟ ᱠᱚ ᱢᱩᱫᱽᱨᱮ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱵᱤ ᱮᱯᱷ ᱥᱠᱤᱱᱟᱨ, ᱡᱮ ᱯᱟᱹᱨᱥᱤ ᱪᱮᱫᱚᱜ ᱨᱮ ᱧᱮᱞ ᱠᱟᱛᱮ ᱪᱮᱫᱚᱜ ᱟᱨ ᱫᱟᱲᱮ ᱮᱢᱚᱜ ᱪᱮᱛᱟᱱ ᱨᱮ ᱚᱠᱚᱭ ᱡᱳᱨᱮ ᱮᱢ ᱟᱠᱟᱫᱟ? ᱚᱱᱟ ᱫᱚ ᱦᱩᱭᱩᱜ ᱠᱟᱱᱟ ᱵᱤ ᱮᱯᱷ ᱥᱠᱤᱱᱟᱨᱟᱜ ᱠᱟᱛᱷᱟ, ᱥᱮ ᱩᱱᱤ ᱱᱚᱣᱟ ᱪᱮᱛᱟᱱ ᱨᱮ ᱡᱳᱨᱮ ᱮᱢ ᱟᱠᱟᱫᱟ, ᱱᱚᱣᱟ ᱠᱤᱱ ᱵᱟᱨᱭᱟ ᱪᱮᱛᱟᱱ ᱨᱮ, ᱧᱮᱞ ᱠᱟᱛᱮ ᱪᱮᱫᱚᱜ ᱟᱨ ᱫᱟᱲᱮ ᱮᱢᱚᱜ, ᱦᱮᱸᱥᱮ᱾ ᱤᱱᱟᱹ ᱯᱚᱨᱮ ᱯᱚᱨᱚᱵᱚᱨᱛᱤ ᱠᱚᱥᱪᱮᱱ ᱦᱩᱭᱩᱜ ᱠᱟᱱᱟ ᱡᱮ ᱡᱟᱦᱟᱸ ᱫᱚ 12 ᱱᱟᱢᱵᱟᱨ ᱠᱚᱥᱪᱮᱱ᱾ 12 ᱱᱟᱢᱵᱟᱨ ᱠᱚᱥᱪᱮᱱ ᱪᱮᱫ ᱞᱟᱹᱭᱫᱟᱭ? ᱡᱮ 12 ᱱᱟᱢᱵᱟᱨ ᱠᱚᱥᱪᱮᱱ ᱫᱚ ᱦᱩᱭᱩᱜ ᱠᱟᱱᱟ ᱥᱴᱤᱯᱷᱮᱱ ᱠᱟᱨᱥᱮᱱ ᱞᱮᱠᱟᱛᱮ ᱯᱟᱹᱨᱥᱤ ᱟᱨᱡᱟᱣ ᱞᱟᱹᱜᱤᱫ ᱡᱷᱚᱛᱚ ᱠᱷᱚᱱ ᱡᱟᱹᱨᱩᱲᱟᱜ ᱫᱚ ᱪᱮᱫ ᱠᱟᱱᱟ? ᱥᱴᱤᱯᱷᱮᱱ ᱠᱟᱨᱥᱮᱱᱟᱜ ᱠᱟᱛᱷᱟ ᱞᱮᱠᱟᱛᱮ ᱡᱮ ᱯᱟᱹᱨᱥᱤ ᱟᱨᱡᱟᱣ ᱞᱟᱹᱜᱤᱫ ᱛᱮ ᱡᱚᱛᱚ ᱠᱷᱚᱱ ᱡᱟᱹᱨᱩᱲ ᱫᱚ ᱪᱮᱫ ᱠᱟᱱᱟ? ᱦᱮᱸ, ᱡᱟᱹᱨᱩᱲᱟᱜ ᱫᱚ ᱪᱮᱫ ᱠᱟᱱᱟ? ᱚᱯᱥᱮᱱ ᱞᱮᱠᱟᱛᱮ ᱡᱟᱦᱟᱸ ᱠᱚ ᱢᱮᱱᱟᱜ ᱟᱠᱟᱫᱟ ᱡᱮ ᱨᱚᱱᱚᱲ ᱯᱟᱲᱦᱟᱣ, ᱛᱟᱨᱯᱚᱨᱮ ᱵᱩᱡᱷᱟᱹᱣ ᱞᱮᱠᱟᱱ ᱤᱱᱯᱩᱴ, ᱵᱟᱨ ᱵᱟᱨ ᱚᱞ ᱟᱨ ᱠᱮᱴᱮᱡ ᱵᱤᱱᱤᱰ, ᱦᱮᱸᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱚᱱᱟ ᱫᱚ ᱦᱩᱭᱩᱜ ᱠᱟᱱᱟ ᱡᱮ ᱵᱩᱡᱷᱟᱹᱣ ᱞᱮᱠᱟᱱ ᱤᱱᱯᱩᱴ, ᱡᱟᱦᱟᱸ ᱛᱟᱞᱟᱛᱮ ᱩᱱᱤ ᱢᱤᱫᱴᱟᱝ ᱜᱤᱫᱽᱨᱟᱹ ᱚᱱᱟᱭ ᱵᱩᱡᱷᱟᱹᱣ ᱫᱟᱲᱮᱭᱟᱜᱼᱟ ᱮᱵᱚᱝ ᱡᱟᱦᱟᱸ ᱫᱚ ᱟᱡ ᱫᱚ ᱫᱤᱥᱟᱹ ᱫᱚᱦᱚ ᱫᱟᱲᱮᱭᱟᱜᱼᱟ ᱮᱵᱚᱝ ᱟᱸᱜᱚᱴ ᱫᱟᱲᱮᱭᱟᱜᱼᱟᱭ, ᱦᱮᱸ ᱥᱮ᱾ ᱚᱱᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮᱨ ᱯᱨᱚᱥᱱᱚ ᱦᱩᱭᱩᱜ ᱠᱟᱱᱟ 13 ᱱᱟᱢᱵᱟᱨ ᱨᱮ᱾ 13 ᱱᱟᱢᱵᱟᱨ ᱨᱮᱱᱟᱜ ᱠᱩᱠᱞᱤ ᱫᱚ ᱱᱚᱣᱟ ᱠᱟᱱᱟ ᱡᱮ ᱯᱟᱹᱨᱥᱤ ᱟᱨᱡᱟᱣ ᱨᱮ ᱡᱚᱛᱚ ᱠᱷᱚᱱ ᱢᱩᱲᱩᱫ ᱡᱤᱱᱤᱥ ᱫᱚ ᱪᱮᱫ ᱠᱟᱱᱟ? ᱯᱟᱹᱨᱥᱤ ᱟᱨᱡᱟᱣ ᱡᱚᱛᱚ ᱠᱷᱚᱱ ᱢᱩᱲᱩᱫ ᱡᱤᱱᱤᱥ ᱫᱚ ᱪᱮᱫ ᱠᱟᱱᱟ? ᱯᱟᱲᱦᱟᱣ ᱯᱚᱛᱚᱵ, ᱥᱠᱩᱞ, ᱛᱟᱨᱯᱚᱨᱮ ᱯᱟᱹᱨᱥᱤ ᱛᱮ ᱯᱮᱨᱮᱡ ᱟᱠᱟᱱ ᱯᱚᱨᱤᱵᱮᱥ ᱟᱨ ᱢᱟᱪᱮᱫ᱾ ᱯᱟᱹᱨᱥᱤ ᱟᱨᱡᱟᱣ ᱨᱮᱱᱟᱜ ᱡᱚᱛᱚ ᱠᱷᱚᱱ ᱢᱩᱲᱩᱫ ᱛᱮᱛᱮᱫ ᱫᱚ ᱪᱮᱫ ᱠᱟᱱᱟ? ᱡᱮ ᱯᱟᱹᱨᱥᱤ ᱛᱮ ᱯᱮᱨᱮᱡ ᱟᱠᱟᱱ ᱯᱚᱨᱤᱵᱮᱥ᱾ ᱦᱮᱸ ᱥᱮ, ᱯᱚᱨᱤᱵᱮᱥ ᱦᱩᱭᱩᱜ ᱠᱟᱱᱟ ᱚᱯᱥᱮᱱ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱦᱩᱭᱩᱜ ᱠᱟᱱᱟ ᱡᱮ 14 ᱱᱟᱢᱵᱟᱨ ᱠᱩᱠᱞᱤ᱾ 14 ᱱᱟᱢᱵᱟᱨ ᱠᱩᱠᱞᱤ ᱪᱮᱫ ᱵᱚᱱ ᱞᱟᱹᱭᱫᱟ? ᱡᱮ ᱥᱠᱩᱞ ᱨᱮ ᱵᱚᱞᱚᱱ ᱢᱟᱲᱟᱝ ᱨᱮ ᱜᱤᱫᱽᱨᱟᱹ ᱠᱚ ᱥᱟᱫᱷᱟᱨᱚᱱ ᱞᱮᱠᱟᱛᱮ ᱨᱚᱱᱚᱲ ᱨᱮᱱᱟᱜ ᱟᱴ ᱱᱤᱭᱚᱢ ᱠᱚ ᱵᱟᱰᱟᱭᱟ᱾ ᱫᱚᱥᱟᱨ ᱵᱤ ᱨᱮ ᱡᱟᱦᱟᱸ ᱢᱮᱱᱟᱜ ᱟᱠᱟᱫᱟ, ᱡᱮ ᱟᱠᱚᱣᱟᱜ ᱟᱭᱳ ᱟᱲᱟᱝ ᱨᱮᱱᱟᱜ ᱢᱩᱲᱩᱫ ᱱᱤᱭᱚᱢ ᱠᱚ ᱟᱨᱡᱟᱣᱟ᱾ ᱛᱟᱨᱯᱚᱨᱮ ᱥᱤ ᱨᱮᱱᱟᱜ ᱫᱚᱥᱟᱨ ᱯᱟᱹᱨᱥᱤ ᱠᱚ ᱪᱮᱫᱚᱜᱼᱟ᱾ ᱟᱨ ᱰᱤ ᱨᱮᱱᱟᱜ ᱫᱚ ᱯᱟᱲᱦᱟᱣ ᱟᱨ ᱚᱞ ᱠᱚ ᱪᱮᱫᱚᱜᱼᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱯᱥᱮᱱ ᱵᱤ, ᱡᱮ ᱚᱯᱥᱮᱱ ᱵᱤ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱡᱮ ᱟᱠᱚᱣᱟᱜ ᱟᱭᱳ ᱟᱲᱟᱝ ᱨᱮᱱᱟᱜ ᱢᱩᱲᱩᱫ ᱱᱤᱭᱚᱢ ᱠᱚ ᱟᱨᱡᱟᱣᱟ᱾ ᱢᱤᱫᱴᱟᱝ ᱜᱤᱫᱽᱨᱟᱹ ᱯᱨᱟᱭᱢᱟᱨᱤ ᱞᱮᱵᱮᱞ ᱨᱮ ᱡᱟᱦᱟᱸ ᱫᱚ ᱩᱱᱤ ᱪᱤᱠᱟᱹᱭᱟᱭ ᱡᱮ ᱟᱠᱚ ᱟᱭᱟᱜ ᱵᱟ ᱥᱮ ᱟᱠᱚᱣᱟᱜ ᱡᱟᱦᱟᱸ ᱟᱭᱳ ᱟᱲᱟᱝ ᱨᱮᱱᱟᱜ ᱢᱩᱲᱩᱫ ᱱᱤᱭᱚᱢ, ᱚᱱᱟ ᱠᱚ ᱟᱨᱡᱟᱣᱟ ᱥᱮ ᱚᱱᱟ ᱛᱮᱜᱮ ᱠᱚ ᱨᱚᱲᱟᱠᱚ, ᱚᱞᱟᱠᱚ, ᱯᱟᱲᱦᱟᱜ ᱟᱠᱚ, ᱥᱟᱱᱟᱢ ᱞᱮᱠᱟᱱᱟᱜ ᱠᱟᱛᱷᱟ ᱟᱭᱳ ᱟᱲᱟᱝ ᱛᱮᱜᱮ ᱠᱚ ᱪᱤᱠᱟᱹᱭᱟ, ᱯᱟᱥᱱᱟᱣ ᱟᱠᱚ ᱥᱮᱠᱚ ᱪᱟᱨᱪᱟᱣᱟ᱾ ᱚᱱᱟ ᱞᱮᱠᱟᱛᱮ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ 15 ᱱᱟᱢᱵᱟᱨ ᱠᱚᱥᱪᱮᱱ᱾ 15 ᱱᱟᱢᱵᱟᱨ ᱠᱚᱥᱪᱮᱱ ᱨᱮ ᱪᱮᱫ ᱮ ᱞᱟᱹᱭᱮᱫᱟ? ᱡᱮ ᱯᱟᱹᱨᱥᱤ ᱪᱮᱫᱚᱜ ᱨᱮᱱᱟᱜ ᱢᱤᱫᱴᱟᱝ ᱢᱩᱬᱩᱫ ᱡᱚᱥ ᱫᱚ ᱦᱩᱭᱩᱜ ᱠᱟᱱᱟ, ᱯᱟᱹᱨᱥᱤ ᱪᱮᱫᱟᱜ ᱮᱢ ᱥᱮᱬᱟᱭᱟ, ᱚᱱᱟ ᱨᱮᱱᱟᱜ ᱡᱟᱦᱟᱸ ᱫᱚ ᱢᱩᱬᱩᱫ ᱡᱚᱥ ᱫᱚ ᱪᱮᱫ ᱠᱚ ᱠᱟᱱᱟ? ᱡᱮ ᱠᱷᱟᱹᱞᱤ ᱵᱤᱱᱤᱰ ᱨᱮ ᱯᱟᱥ ᱦᱩᱭᱩᱜ, ᱥᱟᱶᱦᱮᱫ ᱨᱮᱱᱟᱜ ᱱᱟᱜᱟᱢ ᱫᱤᱥᱟᱹ ᱫᱚᱦᱚ, ᱥᱮ ᱱᱟᱯᱟᱭ ᱨᱚᱯᱚᱲ ᱫᱟᱲᱮ ᱵᱟᱲᱦᱟᱣ, ᱟᱨ ᱠᱷᱟᱹᱞᱤ ᱛᱚᱨᱡᱚᱢᱟ ᱪᱮᱫᱚᱜ᱾ ᱛᱚᱨᱡᱚᱢᱟ ᱪᱮᱫᱚᱜ᱾ ᱱᱚᱣᱟ ᱨᱮᱱᱟᱜ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱡᱮ ᱱᱟᱯᱟᱭ ᱨᱚᱯᱚᱲ ᱫᱟᱲᱮ ᱵᱟᱲᱦᱟᱣ, ᱦᱮᱸᱥᱮ᱾ ᱢᱤᱫᱴᱟᱝ ᱯᱟᱹᱨᱥᱤ, ᱢᱮᱱᱫᱚ ᱡᱟᱦᱟᱱ ᱯᱟᱹᱨᱥᱤ ᱛᱮᱜᱮ ᱨᱚᱲᱮᱫ ᱠᱟᱱᱟᱭ, ᱚᱱᱟ ᱯᱟᱹᱨᱥᱤ ᱵᱟᱹᱲᱛᱤ ᱠᱟᱛᱮᱢ ᱪᱮᱫᱚᱜᱼᱟ᱾ ᱪᱮᱫᱟᱜ? ᱮᱵᱚᱝ ᱟᱢᱟᱜ ᱡᱟᱦᱟᱸ ᱦᱚᱲ ᱠᱚ ᱥᱟᱶ ᱨᱚᱲ ᱨᱚᱯᱚᱲ ᱥᱮ ᱟᱢᱟᱜ ᱡᱟᱦᱟᱱ ᱴᱷᱟᱶ ᱨᱮᱜᱮ ᱡᱮ ᱟᱢᱟᱜ ᱢᱚᱛᱟᱢᱚᱛ ᱛᱤᱱᱟᱹᱜ ᱱᱟᱯᱟᱭ ᱮᱵᱚᱝ ᱡᱚᱛᱷᱟᱛ ᱥᱟᱺᱦᱤᱡ ᱮᱢ ᱦᱚᱲ ᱠᱚ ᱛᱟᱞᱟᱨᱮ ᱟᱢᱮᱢ ᱥᱚᱫᱚᱨ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱡᱮ ᱢᱤᱫᱴᱟᱝ ᱯᱟᱹᱨᱥᱤ ᱪᱮᱫᱚᱜ ᱫᱚ ᱮᱠᱟᱞ ᱞᱟᱹᱠᱛᱤ ᱠᱟᱱᱟ᱾ ᱮᱵᱚᱝ ᱡᱟᱦᱟᱸ ᱫᱚ ᱢᱩᱬᱩᱫ ᱡᱚᱥ ᱫᱚ ᱪᱮᱫ ᱠᱟᱱᱟ ᱞᱟᱹᱭᱫᱟᱭ? ᱱᱟᱯᱟᱭ ᱨᱚᱯᱚᱲ ᱫᱟᱲᱮ ᱵᱟᱲᱦᱟᱣ, ᱟᱢᱟᱜ ᱨᱚᱲ ᱨᱮᱱᱟᱜ ᱫᱚᱠᱠᱷᱚᱛᱟ ᱵᱟᱹᱲᱛᱤ, ᱦᱮᱸᱥᱮ᱾ ᱚᱱᱟ ᱞᱟᱹᱜᱤᱫ ᱛᱮ ᱯᱟᱹᱨᱥᱤ ᱫᱚ ᱢᱤᱫᱴᱟᱝ ᱡᱚᱥ ᱥᱮ ᱩᱫᱽᱫᱮᱥᱥᱚ ᱠᱟᱱᱟ᱾ ᱤᱱᱟᱹ ᱯᱚᱨ 16 ᱱᱟᱢᱵᱟᱨ ᱨᱮᱱᱟᱜ ᱠᱩᱠᱞᱤ ᱠᱟᱱᱟ᱾ 16 ᱱᱟᱢᱵᱟᱨ ᱠᱩᱠᱞᱤ ᱪᱮᱫ ᱞᱮᱫᱟᱭ? ᱞᱟᱛᱟᱨ ᱨᱮ ᱮᱢ ᱟᱠᱟᱱ ᱠᱷᱚᱱ ᱚᱠᱟ ᱠᱚ ᱯᱟᱹᱨᱥᱤ ᱟᱨᱡᱟᱣ ᱢᱮᱱᱫᱚ ᱮᱠᱩᱭᱡᱤᱥᱚᱱ ᱨᱮᱱᱟᱜ ᱜᱩᱱ ᱵᱟᱝ ᱠᱟᱱᱟ? ᱱᱚᱰᱮ ᱯᱩᱱᱭᱟ ᱚᱯᱥᱮᱱ ᱢᱚᱫᱽᱫᱷᱮ ᱨᱮ ᱚᱠᱟ ᱠᱚ ᱵᱟᱝ ᱠᱟᱱᱟ? ᱡᱮ ᱱᱚᱣᱟ ᱫᱚ ᱮ ᱨᱮᱫᱚ ᱪᱮᱫ ᱞᱮᱫᱟᱭ? ᱱᱚᱣᱟ ᱫᱚ ᱢᱤᱫᱴᱟᱝ ᱟᱡᱛᱮ ᱦᱩᱭᱩᱜ ᱠᱟᱹᱢᱤ ᱦᱚᱨᱟ ᱠᱟᱱᱟ᱾ ᱵᱤ ᱨᱮ ᱞᱮᱫᱟᱭ ᱱᱚᱣᱟ ᱫᱚ ᱵᱷᱤᱛᱨᱤ ᱢᱚᱱᱮ ᱛᱮ ᱦᱩᱭᱩᱜᱼᱟ᱾ ᱥᱤ ᱨᱮ ᱱᱚᱣᱟ ᱫᱚ ᱨᱚᱱᱚᱲ ᱱᱤᱭᱚᱢ ᱪᱮᱛᱟᱱ ᱨᱮ ᱴᱮᱠᱟᱣ ᱛᱟᱦᱮᱱᱟ᱾ ᱟᱨ ᱰᱤ ᱨᱮ ᱱᱚᱣᱟ ᱫᱚ ᱟᱭᱳ ᱟᱲᱟᱝ ᱨᱮ ᱦᱩᱭᱩᱜᱼᱟ᱾ ᱛᱮᱞᱟ ᱫᱚ ᱡᱮ ᱱᱚᱣᱟ ᱫᱚ ᱨᱚᱱᱚᱲ ᱱᱤᱭᱚᱢ ᱪᱮᱛᱟᱱ ᱨᱮ ᱴᱮᱠᱟᱣ ᱛᱟᱦᱮᱱᱟ᱾ ᱦᱮᱸᱥᱮ, ᱮᱠᱩᱭᱡᱤᱥᱚᱱ᱾ ᱛᱚ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱢᱮᱱᱫᱚ ᱞᱟᱛᱟᱨ ᱨᱮ ᱮᱢ ᱟᱠᱟᱱ ᱠᱷᱚᱱ ᱚᱠᱟ ᱫᱚ ᱯᱟᱹᱨᱥᱤ ᱟᱨᱡᱟᱣ ᱨᱮᱱᱟᱜ ᱜᱩᱱ ᱵᱟᱝ ᱠᱟᱱᱟ, ᱢᱮᱱᱫᱚ ᱥᱤ ᱨᱮᱱᱟᱜ, ᱱᱚᱣᱟ ᱫᱚ ᱨᱚᱱᱚᱲ ᱱᱤᱭᱚᱢ ᱪᱮᱛᱟᱱ ᱨᱮ ᱴᱮᱦᱟᱸᱜ ᱛᱟᱦᱮᱱᱟ᱾ ᱠᱤᱱᱛᱩ ᱮᱠᱩᱭᱡᱤᱥᱚᱱ ᱫᱚ ᱥᱮ ᱟᱨᱡᱟᱣ ᱫᱚ ᱵᱟᱝ ᱠᱟᱱᱟ, ᱠᱤᱱᱛᱩ ᱞᱮᱝᱜᱩᱭᱮᱡᱽ ᱫᱚ ᱠᱤᱱᱛᱩ ᱥᱮ ᱞᱟᱨᱱᱤᱝ ᱡᱟᱦᱟᱸ ᱵᱚᱱ ᱞᱟᱹᱭᱮᱫ ᱠᱟᱱᱟ, ᱚᱱᱟ ᱫᱚ ᱠᱤᱱᱛᱩ ᱴᱮᱠᱟᱣ ᱛᱟᱦᱮᱱᱟ, ᱦᱮᱸ ᱥᱮ᱾ ᱛᱚ ᱱᱚᱣᱟᱴᱟᱜ ᱫᱚ ᱠᱤᱱᱛᱩ ᱚᱱᱟ ᱜᱩᱱ ᱫᱚ ᱵᱟᱝ ᱠᱟᱱᱟ᱾ ᱤᱱᱟᱹ ᱯᱚᱨᱮ ᱯᱨᱚᱥᱱᱚ ᱡᱟᱦᱟᱸ ᱫᱚ 17 ᱱᱟᱢᱵᱟᱨ ᱨᱮ ᱢᱮᱱᱟᱜ ᱟᱠᱟᱫᱟ, 17 ᱱᱟᱢᱵᱟᱨ ᱨᱮ ᱡᱟᱦᱟᱸ ᱠᱚᱥᱪᱮᱱ ᱢᱮᱱᱟᱜ ᱟᱠᱟᱫᱟ ᱡᱮ ᱯᱟᱹᱨᱥᱤ ᱪᱮᱫᱚᱜ ᱨᱮ ᱵᱷᱩᱞ ᱠᱟᱹᱢᱤ ᱫᱚ ᱪᱮᱫ ᱠᱟᱱᱟ? ᱯᱟᱹᱨᱥᱤ ᱪᱮᱫᱚᱜ ᱨᱮ ᱵᱷᱩᱞ ᱠᱟᱹᱢᱤ ᱪᱮᱫ ᱠᱟᱱᱟ? ᱪᱮᱫᱚᱜ ᱨᱮᱱᱟᱜ ᱢᱤᱫᱴᱟᱝ ᱥᱟᱫᱷᱟᱨᱚᱱ ᱦᱟᱹᱴᱤᱧ ᱠᱟᱱᱟ, ᱢᱟᱪᱮᱫᱟᱜ ᱵᱟᱝ ᱫᱟᱲᱮ ᱠᱟᱱᱟ, ᱢᱟᱪᱮᱫᱟᱜ ᱵᱟᱝ ᱫᱟᱲᱮ ᱠᱟᱱᱟ, ᱯᱟᱹᱴᱷᱩᱣᱟᱹᱣᱟᱜ ᱵᱟᱝ ᱫᱷᱮᱭᱟᱱ ᱨᱮᱱᱟᱜ ᱯᱨᱚᱢᱟᱱ ᱠᱟᱱᱟ, ᱟᱨ ᱰᱤ ᱨᱮ ᱞᱚᱜᱚᱱ ᱥᱟᱡᱟᱭ ᱧᱟᱢ ᱞᱮᱠᱟᱱ ᱵᱷᱩᱞ ᱠᱟᱱᱟ᱾ ᱦᱮᱸᱥᱮ, ᱱᱚᱣᱟ ᱨᱮᱱᱟᱜ ᱦᱩᱭᱩᱜ ᱠᱟᱱᱟ ᱚᱯᱥᱮᱱ ᱮ ᱦᱩᱭᱩᱜ ᱠᱟᱱᱟ ᱥᱚᱦᱤ ᱞᱟᱹᱱᱟᱹᱭ᱾ ᱪᱮᱫᱚᱜ ᱨᱮᱱᱟᱜ ᱢᱤᱫᱴᱟᱝ ᱥᱟᱫᱷᱟᱨᱚᱱ ᱦᱟᱹᱴᱤᱧ ᱠᱟᱱᱟ᱾ ᱦᱮᱸᱥᱮ, ᱯᱟᱹᱨᱥᱤ ᱪᱮᱫᱚᱜ ᱨᱮ ᱵᱷᱩᱞ ᱠᱟᱹᱢᱤ ᱫᱚ ᱪᱮᱫ? ᱢᱤᱫᱴᱟᱝ ᱥᱟᱫᱷᱟᱨᱚᱱ ᱦᱟᱹᱴᱤᱧ ᱠᱟᱱᱟ, ᱡᱮ ᱵᱷᱩᱞ ᱫᱟᱲᱮᱭᱟᱜᱼᱟᱭ ᱯᱨᱚᱛᱷᱚᱢ ᱨᱮ ᱢᱤᱫ ᱠᱟᱛᱷᱟ ᱛᱮ ᱥᱮ ᱢᱤᱫ ᱫᱷᱟᱣ ᱛᱮ ᱯᱟᱹᱨᱥᱤ ᱨᱮᱱᱟᱜ ᱡᱟᱦᱟᱸ ᱥᱮᱬᱟ ᱨᱮᱱᱟᱜ, ᱚᱱᱟ ᱫᱚ ᱠᱤᱱᱛᱩ ᱵᱷᱩᱞ ᱫᱚ ᱢᱤᱫᱴᱟᱝ ᱦᱟᱹᱴᱤᱧ ᱠᱟᱱᱟ, ᱚᱱᱟ ᱫᱚ ᱥᱟᱫᱷᱟᱨᱚᱱ ᱵᱷᱟᱵᱽᱛᱮ ᱦᱩᱭᱩᱜ ᱜᱮᱭᱟ᱾ ᱡᱟᱦᱟᱱᱟᱜ ᱥᱮᱬᱟ ᱠᱚᱨᱛᱮ ᱜᱮᱞᱮ ᱡᱚᱛᱚᱠᱷᱚᱱ ᱯᱚᱨᱡᱚᱱᱛᱚ ᱵᱟᱭ, ᱡᱟᱦᱟᱸᱭ ᱦᱚᱲ ᱥᱮ ᱯᱟᱹᱴᱷᱩᱣᱟᱹ ᱜᱮ ᱡᱩᱫᱤ ᱵᱟᱭ ᱵᱷᱩᱞᱟ, ᱠᱤᱱᱛᱩ ᱚᱱᱟ ᱫᱚ ᱵᱟᱭ ᱥᱮᱬᱟ ᱫᱟᱲᱮᱭᱟᱜᱼᱟ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ 18 ᱱᱟᱢᱵᱟᱨ ᱠᱩᱠᱞᱤ, ᱡᱮ ᱜᱤᱫᱽᱨᱟᱹᱣᱟᱜ ᱯᱟᱹᱨᱥᱤ ᱯᱷᱚᱴᱮᱞ ᱨᱮᱱᱟᱜ ᱯᱳᱭᱞᱳ ᱫᱷᱟᱯ ᱫᱚ ᱚᱠᱟ ᱠᱟᱱᱟ? ᱦᱮᱸ, ᱵᱟᱵᱞᱤᱝ, ᱨᱟᱜ, ᱠᱳᱭᱤᱝ ᱟᱨ ᱟᱹᱲᱟᱹ ᱨᱚᱲ᱾ ᱱᱚᱣᱟ ᱫᱚ ᱦᱩᱭᱩᱜ ᱠᱟᱱᱟ ᱢᱤᱫᱴᱟᱝ ᱜᱤᱫᱽᱨᱟᱹᱣᱟᱜ ᱯᱟᱹᱨᱥᱤ ᱯᱷᱚᱴᱮᱞ ᱨᱮᱱᱟᱜ ᱯᱳᱭᱞᱳ ᱫᱷᱟᱯ ᱫᱚ ᱦᱩᱭᱩᱜ ᱠᱟᱱᱟ ᱨᱟᱜ, ᱢᱮᱱᱫᱚ ᱠᱨᱟᱭᱤᱝ᱾ ᱦᱮᱸ, ᱡᱟᱦᱟᱸ ᱵᱚᱱ ᱯᱟᱲᱦᱟᱣ ᱟᱠᱟᱱᱟ ᱡᱮ ᱢᱤᱫᱴᱟᱝ ᱜᱤᱫᱽᱨᱟᱹ ᱯᱳᱭᱞᱳ ᱟᱭᱟᱜ ᱡᱟᱦᱟᱱᱟᱜ ᱜᱮ ᱥᱚᱫᱚᱨᱟᱭ ᱨᱟᱜ ᱛᱟᱞᱟᱛᱮ, ᱟᱡ ᱨᱮᱸᱜᱮᱡ ᱠᱟᱫᱮᱭᱟ ᱨᱟᱜᱟᱭ, ᱦᱟᱹᱥᱩᱭᱮᱭᱟ ᱨᱟᱜᱟᱭ, ᱤᱡ ᱮ ᱨᱟᱜᱟᱭ, ᱟᱹᱰᱩᱭᱮ ᱨᱟᱜᱟᱭ, ᱚᱱᱟ ᱞᱮᱠᱟᱛᱮ ᱠᱤᱱᱛᱩ ᱟᱭᱟᱜ ᱥᱟᱱᱟᱢᱟᱜ ᱮ ᱥᱚᱫᱚᱨᱮᱫ ᱠᱟᱱᱟ᱾ ᱤᱱᱟᱹ ᱯᱚᱨᱮ ᱦᱩᱭᱩᱜ ᱠᱟᱱᱟ 19 ᱱᱟᱢᱵᱟᱨ ᱠᱩᱠᱞᱤ᱾ 19 ᱱᱟᱢᱵᱟᱨ ᱠᱩᱠᱞᱤ ᱪᱮᱫ ᱞᱟᱹᱭᱫᱟᱭ ᱡᱮ ᱵᱟᱵᱞᱤᱝ ᱥᱮ ᱟᱫᱷᱟ ᱟᱫᱷᱟ ᱨᱚᱲ ᱫᱚ ᱥᱟᱫᱷᱟᱨᱚᱱ ᱞᱮᱠᱟᱛᱮ ᱛᱤᱥ ᱵᱚᱭᱚᱥ ᱥᱮ ᱮᱛᱚᱦᱚᱵᱚᱜᱼᱟ? ᱛᱤᱥ ᱵᱚᱭᱚᱥ, ᱢᱟᱱᱮ ᱛᱤᱱᱟᱹᱜ ᱵᱚᱭᱚᱥ ᱠᱷᱚᱱ ᱮᱛᱚᱦᱚᱵᱚᱜᱼᱟ? ᱡᱮ 2 ᱛᱷᱮᱠᱮ 3 ᱢᱟᱥ, 6 ᱛᱷᱮᱠᱮ 8 ᱢᱟᱥ, 1 ᱛᱷᱮᱠᱮ 2 ᱥᱮᱨᱢᱟ, 1 ᱛᱷᱮᱠᱮ 2 ᱥᱮᱨᱢᱟ ᱟᱨ 3 ᱥᱮᱨᱢᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱵᱤ ᱨᱮᱱᱟᱜ ᱦᱩᱭᱩᱜ ᱠᱟᱱᱟ 6 ᱛᱷᱮᱠᱮ 8 ᱢᱟᱥ, ᱢᱟᱱᱮ ᱪᱟᱸᱫᱳ ᱢᱩᱫᱽᱨᱮ ᱡᱟᱦᱟᱸ ᱫᱚ ᱵᱟᱵᱞᱤᱝ ᱥᱮ ᱟᱫᱷᱟ ᱟᱫᱷᱟ ᱨᱚᱲ, ᱡᱟᱦᱟᱸ ᱫᱚ ᱢᱤᱫᱴᱟᱝ ᱜᱤᱫᱽᱨᱟᱹᱭ ᱪᱮᱫᱚᱜᱼᱟ ᱥᱮ ᱮᱛᱚᱦᱚᱵᱟᱭ᱾ ᱚᱱᱟ ᱞᱮᱠᱟᱛᱮ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱡᱟᱦᱟᱸ ᱫᱚ 20 ᱱᱟᱢᱵᱟᱨ ᱠᱚᱥᱪᱮᱱ, 20 ᱱᱟᱢᱵᱟᱨ ᱠᱚᱥᱪᱮᱱ ᱞᱮᱠᱟᱛᱮ ᱵᱚᱱ ᱧᱮᱞᱟ, ᱯᱟᱹᱨᱥᱤ ᱪᱮᱫᱚᱜ ᱥᱮᱪᱮᱫ ᱨᱮ LSRW ᱢᱮᱱᱛᱮ ᱪᱮᱫ ᱵᱩᱡᱷᱟᱹᱜᱼᱟ? ᱯᱟᱹᱨᱥᱤ ᱥᱮᱪᱮᱫ ᱨᱮ, ᱢᱮᱱᱫᱚ ᱯᱟᱹᱨᱥᱤ ᱥᱮᱪᱮᱫ ᱨᱮ LSRW ᱢᱮᱱᱛᱮ ᱪᱮᱫ ᱵᱩᱡᱷᱟᱹᱜᱼᱟ? ᱱᱚᱰᱮ ᱮ ᱨᱮ ᱢᱮᱱᱟᱜ ᱠᱟᱫᱟ ᱞᱤᱥᱱᱤᱝ, ᱥᱤᱭᱤᱝ, ᱨᱤᱰ ᱟᱨ ᱨᱟᱭᱤᱴ᱾ ᱞᱤᱥᱱᱤᱝ, ᱥᱯᱤᱠᱤᱝ, ᱨᱤᱰᱤᱝ ᱟᱨ ᱨᱟᱭᱴᱤᱝ᱾ ᱛᱚ ᱱᱚᱣᱟ ᱠᱚ ᱢᱩᱫᱽᱨᱮ ᱡᱟᱦᱟᱸ ᱫᱚ ᱦᱩᱭᱩᱜ ᱠᱟᱱᱟ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱛᱮᱞᱟ, ᱡᱮ ᱞᱤᱥᱱᱤᱝ, ᱥᱯᱤᱠᱤᱝ, ᱨᱤᱰᱤᱝ ᱮᱵᱚᱝ ᱨᱟᱭᱴᱤᱝ᱾ ᱢᱮᱱ ᱠᱟᱛᱷᱟ ᱞᱟᱹᱭ ᱦᱩᱭᱩᱜ ᱠᱟᱱᱟ ᱡᱮ ᱞᱤᱥᱱᱤᱝ ᱢᱟᱱᱮ ᱟᱸᱡᱚᱢ, ᱛᱟᱨᱯᱚᱨᱮ ᱨᱚᱲ ᱟᱨ ᱯᱟᱲᱦᱟᱣ ᱟᱨ ᱚᱞ᱾ ᱦᱮᱸ, ᱱᱚᱣᱟ ᱡᱩᱫᱤ ᱟᱵᱚ ᱵᱚᱱ ᱥᱟᱱᱛᱟᱲᱤᱭᱟ, ᱚᱱᱟ ᱞᱮᱠᱟᱛᱮ ᱱᱚᱣᱟ ᱫᱚ ᱦᱩᱭᱩᱜ ᱠᱟᱱᱟ ᱯᱟᱹᱨᱥᱤ ᱫᱚ ᱯᱨᱚᱛᱷᱚᱢ ᱪᱤᱠᱟᱹ ᱦᱩᱭᱩᱜ ᱛᱟᱢᱟ, ᱟᱜᱮ ᱟᱸᱡᱚᱢ ᱢᱮ, ᱛᱟᱨᱯᱚᱨᱮ ᱨᱚᱲ ᱢᱮ, ᱛᱟᱨᱯᱚᱨᱮ ᱯᱟᱲᱦᱟᱜ ᱢᱮ, ᱛᱟᱨᱯᱚᱨᱮ ᱚᱞ ᱢᱮ᱾ ᱛᱚᱵᱮ ᱢᱤᱫᱴᱟᱝ ᱯᱟᱹᱨᱥᱤ ᱠᱤᱱᱛᱩ ᱪᱤᱠᱟᱹ ᱟᱢᱮᱢ ᱥᱮᱬᱟ ᱫᱟᱲᱮᱭᱟᱜᱼᱟ, ᱦᱮᱸ ᱥᱮ? ᱛᱚ ᱱᱚᱣᱟ ᱛᱟᱦᱮᱸ ᱠᱟᱱᱟ ᱴᱳᱴᱟᱞ 20 ᱜᱚᱴᱟᱝ ᱟᱵᱚ ᱠᱩᱠᱞᱤ ᱵᱚᱱ ᱯᱟᱲᱦᱟᱣ ᱠᱮᱫᱟ ᱥᱮᱵᱚᱱ ᱜᱟᱞᱚᱪ ᱠᱮᱫᱟ᱾ ᱢᱮᱱᱠᱷᱟᱱ ᱱᱤᱛᱚᱜ ᱞᱮᱠᱟ ᱫᱚ ᱱᱚᱸᱰᱮ ᱜᱤᱧ ᱢᱩᱪᱟᱹᱫ ᱮᱫᱟ, ᱮᱵᱚᱝ ᱛᱟᱭᱚᱢ ᱫᱟᱨᱟᱢ ᱟᱹᱰᱤ ᱟᱨᱚ 20ᱴᱤ ᱢᱮᱱᱫᱚ 30ᱴᱤ ᱢᱮᱱᱟᱜ ᱟᱠᱟᱫᱟ᱾ ᱛᱚ ᱢᱤᱫ ᱥᱟᱶᱛᱮ ᱚᱱᱟ ᱠᱚᱥᱪᱮᱱ ᱠᱚᱨᱟᱣ ᱞᱮᱠᱷᱟᱱ ᱟᱹᱰᱤ ᱵᱷᱤᱰᱤᱭᱳ ᱟᱹᱰᱤ ᱢᱟᱨᱟᱝᱚᱜᱼᱟ᱾